ᱟᱸᱡᱚᱢ ᱢᱮᱥᱮ, ᱮ ᱠᱩᱲᱤ, ᱟᱸᱡᱚᱢ ᱢᱮᱥᱮ, ᱦᱟᱯᱮ ᱱᱟᱥᱮ ᱠᱟᱛᱷᱟ ᱟᱸᱡᱚᱢ ᱢᱮ᱾ ᱫᱩᱞᱟᱹᱲ ᱠᱟᱛᱷᱟᱧ ᱞᱟᱹᱭᱟᱢ ᱢᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱦᱚᱯᱱᱟ ᱥᱚᱨᱮᱱ ᱟᱨ ᱟᱯᱮ ᱧᱮᱞᱮᱫ ᱠᱟᱱ ᱥᱟᱱᱛᱟᱞᱤ ᱞᱟᱭᱤᱵᱷ 24᱾ ᱛᱤᱦᱤᱧ ᱫᱚ ᱦᱤᱡᱩᱜ ᱠᱟᱱ ᱯᱮᱭᱟ ᱯᱨᱳᱢᱳ ᱵᱟᱨᱮᱛᱮᱧ ᱞᱟᱹᱭ ᱟᱵᱚᱱᱟ᱾ ᱟᱨ ᱱᱚᱣᱟ ᱯᱨᱳᱢᱳ ᱨᱮᱱᱟᱜ ᱯᱷᱩᱞ ᱵᱷᱤᱰᱤᱭᱳ ᱫᱚ ᱚᱠᱟ ᱠᱚ ᱪᱮᱱᱮᱞ ᱨᱮᱠᱚ ᱟᱯᱞᱳᱰᱟ, ᱱᱚᱣᱟ ᱵᱷᱤᱰᱤᱭᱳ ᱨᱮᱵᱚᱱ ᱡᱚᱛᱚ ᱵᱚᱱ ᱵᱟᱲᱟᱭᱟ᱾ ᱟᱨ ᱱᱚᱣᱟ ᱵᱷᱤᱰᱤᱭᱳ ᱟᱯᱮ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱯᱮ, ᱛᱚᱵᱮ ᱟᱱᱟᱜ ᱯᱮ ᱵᱩᱡᱷᱟᱹᱣᱟ ᱚᱠᱟᱴᱟᱜ ᱪᱮᱱᱮᱞ ᱨᱮ ᱟᱯᱞᱳᱰᱚᱜᱼᱟ ᱚᱱᱟ ᱠᱚ ᱵᱷᱤᱰᱤᱭᱳ ᱠᱚᱫᱚ᱾ ᱱᱚᱣᱟ ᱨᱮᱱ ᱮᱠᱴᱚᱨ ᱟᱨ ᱮᱠᱴᱨᱮᱥ ᱞᱮᱠᱟ ᱫᱚᱠᱤᱱ ᱠᱟᱹᱢᱤ ᱟᱠᱟᱫᱟ ᱡᱮᱠᱤ ᱴᱩᱰᱩ ᱟᱨ ᱨᱚᱥᱢᱤ ᱢᱟᱨᱟᱱᱰᱤ᱾ ᱟᱨ ᱰᱟᱭᱨᱮᱠᱴᱚᱨ ᱫᱚ ᱦᱩᱭᱩᱜ ᱠᱟᱱᱟ ᱟᱡᱤᱛ ᱴᱩᱰᱩ ᱟᱨ ᱥᱤᱝᱜᱟᱨ ᱫᱚ ᱢᱩᱠᱮᱥ ᱟᱨ DX ᱴᱩᱰᱩᱭ ᱥᱮᱨᱮᱧ ᱠᱟᱫᱟ᱾ ᱮ ᱠᱩᱲᱤ, ᱟᱸᱡᱚᱢ᱾ ᱟᱨ ᱱᱚᱣᱟ ᱥᱮᱨᱮᱧ ᱡᱟᱦᱟᱸᱭ ᱚᱞ ᱠᱟᱜ ᱩᱱᱤᱭᱟᱜ ᱫᱚ ᱦᱩᱭᱩᱜ ᱠᱟᱱᱟ ᱢᱩᱠᱮᱥ ᱟᱨ DX ᱴᱩᱰᱩ ᱟᱨ ᱡᱚᱱᱤ ᱢᱟᱨᱟᱱᱰᱤ ᱠᱤᱱ ᱚᱞ ᱠᱟᱫᱟ᱾ ᱟᱨ ᱢᱤᱣᱡᱤᱠ ᱫᱚᱭ ᱮᱢ ᱠᱟᱫᱟ ᱥᱟᱢᱱᱟᱛᱷ ᱜᱳᱣᱟ ᱦᱮᱢᱵᱨᱚᱢ ᱟᱨ ᱵᱤᱞ ᱢᱟᱨᱰᱤ, ᱩᱱᱠᱤᱱ ᱠᱤᱱ ᱢᱤᱣᱡᱤᱠ ᱠᱤᱱ ᱮᱢ ᱠᱟᱫᱟ᱾ ᱟᱸᱡᱚᱢ ᱢᱮᱥᱮ, ᱦᱟᱯᱮ ᱱᱟᱥᱮ ᱠᱟᱛᱷᱟ ᱟᱸᱡᱚᱢ ᱢᱮ᱾ ᱫᱩᱞᱟᱹᱲ ᱠᱟᱛᱷᱟᱧ ᱞᱟᱹᱭᱟᱢ ᱢᱮᱱᱛᱮ, ᱮ ᱫᱩᱞᱟᱹᱲ ᱟᱸᱡᱚᱢ ᱛᱚᱨᱟᱭ ᱢᱮ᱾ ᱫᱩᱞᱟᱹᱲ ᱠᱟᱛᱷᱟᱧ ᱞᱟᱹᱭᱟᱢ ᱢᱮ᱾ ᱱᱚᱣᱟ ᱫᱚ ᱨᱮᱠᱚᱨᱰᱤᱝ ᱦᱩᱭ ᱠᱟᱱᱟ ᱵᱤᱞ ᱥᱴᱩᱰᱤᱭᱳ ᱟᱨ ᱮᱰᱤᱴ ᱥᱮ ᱴᱟᱠᱟ ᱴᱩᱠᱲᱟᱹ ᱡᱚᱲᱟᱣ ᱠᱟᱜ ᱩᱱᱤ ᱫᱚ ᱟᱡᱤᱛ ᱴᱩᱰᱩ ᱜᱮᱭ ᱮᱰᱤᱴ ᱟᱠᱟᱫᱟ᱾ ᱟᱨ ᱱᱚᱣᱟ ᱨᱮᱱᱟᱜ ᱯᱷᱩᱞ ᱵᱷᱤᱰᱤᱭᱳ ᱫᱚᱯᱮ ᱧᱟᱢᱟ ᱠᱩᱠᱢᱩ ᱯᱨᱚᱰᱟᱠᱥᱚᱱ ᱤᱭᱩᱴᱩᱵᱽ ᱪᱮᱱᱮᱞ ᱨᱮ᱾ ᱟᱨ ᱚᱱᱟ ᱵᱟᱯᱮ ᱥᱟᱵᱥᱠᱨᱟᱭᱤᱵ ᱠᱷᱟᱡ ᱥᱟᱵᱥᱠᱨᱟᱭᱤᱵ ᱠᱟᱛᱟᱵᱚᱱ ᱯᱮ᱾ ᱫᱚᱥᱟᱨᱟᱜ ᱫᱚ ᱦᱩᱭᱩᱜ ᱠᱟᱱᱟ ᱞᱩᱠᱠᱷᱤ ᱛᱟᱞᱟ᱾ ᱱᱚᱣᱟ ᱫᱚ ᱥᱚᱨᱦᱟᱭ ᱥᱮᱨᱮᱧ ᱠᱟᱱᱟ, ᱟᱹᱰᱤ ᱢᱚᱡᱽ ᱥᱮᱨᱮᱧ ᱠᱟᱱ ᱜᱮᱭᱟ᱾ ᱱᱚᱣᱟ ᱞᱩᱠᱠᱷᱤ ᱛᱟᱞᱟ ᱥᱮᱨᱮᱧ ᱫᱚᱭ ᱥᱮᱨᱮᱧ ᱠᱟᱫᱟ ᱫᱷᱟᱹᱱᱤ ᱢᱟᱨᱟᱱᱰᱤ ᱟᱨ ᱥᱤᱢᱚᱱ ᱢᱩᱨᱢᱩ᱾ ᱟᱨ ᱟᱨᱴᱤᱥᱴ ᱞᱮᱠᱟ ᱛᱮᱠᱤᱱ ᱠᱟᱹᱢᱤ ᱟᱠᱟᱫᱟ ᱨᱟᱡᱩ ᱨᱟᱡᱮᱥ ᱴᱩᱰᱩ ᱟᱨ ᱥᱤᱯᱷᱟᱞᱤ ᱦᱮᱢᱵᱨᱚᱢ᱾ ᱱᱚᱣᱟ ᱥᱮᱨᱮᱧ ᱫᱚᱭ ᱰᱟᱭᱨᱮᱠᱴ ᱠᱟᱫᱟ HR Hembrom ᱟᱨ ᱢᱤᱣᱡᱤᱠ ᱫᱚ ᱦᱩᱭ ᱠᱟᱱᱟ RK studio ᱫᱩᱢᱠᱟ᱾ ᱟᱨ ᱠᱚ-ᱟᱨᱴᱤᱥᱴ ᱫᱚᱠᱚ ᱦᱩᱭᱩᱜ ᱠᱟᱱᱟ ᱚᱥᱳᱠ ᱦᱮᱢᱵᱨᱚᱢ, ᱯᱚᱨᱢᱮᱥᱣᱚᱨ ᱴᱩᱰᱩ ᱟᱨ DM group. ᱟᱨ ᱱᱚᱣᱟ ᱥᱮᱨᱮᱧ ᱫᱚᱭ ᱚᱞ ᱠᱟᱫᱟ ᱥᱮ ᱯᱨᱚᱰᱭᱩᱥᱟᱨ ᱮᱢ ᱠᱟᱫᱟᱭ, ᱤᱭᱩᱴᱩᱵᱽ ᱨᱮ ᱟᱲᱟᱜ ᱠᱟᱫᱟᱭ, ᱩᱱᱤ ᱫᱚᱭ ᱦᱩᱭᱩᱜ ᱠᱟᱱᱟ ᱵᱤᱨᱮᱱᱫᱨᱚ ᱦᱮᱢᱵᱨᱚᱢ ᱟᱨ ᱩᱱᱤ ᱜᱮ ᱚᱞ ᱠᱟᱫᱟ᱾ ᱞᱩᱠᱷᱤ ᱢᱟᱯᱮ ᱟᱹᱜᱩ ᱠᱮᱫᱮ, ᱰᱷᱩᱞᱟᱹ ᱨᱮᱯᱮ ᱫᱚᱦᱚ ᱠᱮᱫᱮ, ᱞᱩᱠᱷᱤ ᱢᱟᱯᱮ ᱟᱹᱜᱩ ᱠᱮᱫᱮ, ᱰᱷᱩᱞᱟᱹ ᱨᱮᱯᱮ ᱫᱚᱦᱚ ᱟᱨ ᱡᱟᱦᱟᱸᱭ ᱠᱮᱢᱮᱨᱟ ᱢᱮᱱ ᱫᱚᱭ ᱦᱩᱭᱩᱜ ᱠᱟᱱᱟ ᱱᱚᱭᱚᱱ ᱢᱟᱨᱟᱱᱰᱤ, ᱟᱨ ᱡᱟᱦᱟᱸᱭ ᱮᱰᱤᱴᱤᱝ ᱴᱟᱠᱲᱟ ᱴᱩᱠᱲᱟᱹ ᱠᱟᱛᱮ ᱮ ᱤᱭᱟᱹ ᱟᱠᱟᱫ RR ᱴᱩᱰᱩ, ᱫᱷᱟᱹᱱᱤ ᱥᱴᱩᱰᱤᱭᱳ ᱫᱩᱢᱠᱟ ᱨᱮᱠᱚ ᱴᱟᱠᱲᱟ ᱴᱩᱠᱲᱟᱹ ᱠᱟᱛᱮ ᱵᱷᱤᱰᱤᱭᱳ ᱠᱚ ᱵᱮᱱᱟᱣ ᱠᱟᱫᱟ᱾ ᱴᱷᱤᱠ ᱜᱮᱭᱟ ᱜᱟᱛᱮ ᱠᱚ, ᱟᱨ ᱱᱚᱣᱟ ᱫᱷᱟᱹᱱᱤ ᱢᱟᱨᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ ᱟᱨ ᱥᱟᱶᱛᱮ ᱞᱟᱭᱤᱵᱷ 20 ᱦᱚᱸ ᱥᱟᱵᱥᱠᱨᱟᱭᱤᱵ ᱛᱟᱵᱚᱱ ᱛᱮᱜᱮᱧ ᱥᱚᱦᱚᱨ ᱥᱮᱴᱮᱨᱮ᱾ ᱛᱮᱥᱟᱨᱟᱜ ᱯᱨᱳᱢᱳ ᱫᱚ ᱦᱩᱭᱩᱜ ᱠᱟᱱᱟ ᱠᱩᱰᱟᱹᱢ ᱥᱟᱛᱷᱤ, ᱟᱨ ᱱᱚᱣᱟ ᱫᱚ ᱢᱟᱹᱨᱤᱭᱟᱹᱢ ᱜᱮ ᱟᱨᱴᱤᱥᱴ ᱞᱮᱠᱟ ᱫᱚᱭ ᱠᱟᱹᱢᱤ ᱟᱠᱟᱫᱟ, ᱥᱮ ᱢᱟᱹᱨᱤᱭᱟᱹᱢ ᱫᱤᱫᱤᱣᱟᱜ ᱟᱹᱰᱤ ᱠᱟᱡᱟᱠ ᱵᱚᱱ ᱠᱩᱥᱤᱭᱟᱜ ᱠᱟᱱᱟ ᱵᱷᱤᱰᱤᱭᱳ, ᱦᱮᱸ ᱥᱮ ᱵᱟᱝ? ᱱᱚᱣᱟ ᱫᱚᱭ ᱥᱮᱨᱮᱧ ᱠᱟᱫᱟ ᱥᱴᱮᱯᱷᱟᱱ ᱴᱩᱰᱩ ᱟᱨ ᱢᱚᱧᱡᱩ ᱢᱩᱨᱢᱩ ᱛᱟᱹᱠᱤᱱ ᱠᱤᱱ ᱥᱮᱨᱮᱧ ᱠᱟᱫᱟ, ᱟᱨ ᱡᱟᱦᱟᱸᱭ ᱚᱞ ᱠᱟᱜ ᱩᱱᱤ ᱫᱚᱭ ᱦᱩᱭᱩᱜ ᱠᱟᱱᱟ B Kartik Marandi. ᱟᱨ ᱱᱚᱣᱟ ᱨᱮᱱ ᱟᱨᱴᱤᱥᱴ ᱠᱚ ᱠᱟᱹᱢᱤ ᱟᱠᱟᱫᱟ BL Marandi, ᱢᱟᱨᱤᱭᱟᱢ ᱦᱮᱢᱵᱨᱚᱢ ᱟᱨ ᱥᱤᱯᱷᱟᱞᱤ ᱠᱚ ᱟᱨᱴᱤᱥᱴ ᱠᱚ ᱠᱟᱹᱢᱤ ᱟᱠᱟᱫᱟ ᱟᱨ ᱰᱟᱭᱨᱮᱠᱴ ᱫᱚ ᱟᱜᱚᱥᱴᱤᱱ ᱦᱟᱸᱥᱫᱟ ᱰᱟᱭᱨᱮᱠᱴ ᱠᱟᱫᱟ᱾ ᱟᱨ ᱠᱮᱢᱮᱨᱟ ᱫᱚ ᱦᱩᱭᱩᱜ ᱠᱟᱱᱟ ᱜᱳᱯᱟᱞ ᱟᱨ ᱱᱚᱭᱚᱱ ᱠᱤᱱ ᱠᱮᱢᱮᱨᱟ ᱠᱟᱫᱟ ᱥᱮ, ᱟᱨ ᱮᱰᱤᱴᱤᱝ ᱠᱟᱜ ᱠᱤᱱ ᱩᱱᱠᱤᱱ ᱨᱟᱠᱮᱥ ᱠᱩᱢᱟᱨ ᱦᱮᱢᱵᱨᱚᱢ᱾ ᱟᱨ ᱱᱚᱣᱟ ᱵᱷᱤᱰᱤᱭᱳ ᱫᱚ ᱦᱟᱸᱜ ᱦᱤᱡᱩᱜᱼᱟ ᱢᱟᱨᱟᱱᱰᱤ ᱵᱟᱫᱚᱞᱤ ᱤᱭᱩᱴᱩᱵᱽ ᱪᱮᱱᱮᱞ ᱨᱮ ᱟᱹᱰᱤ ᱩᱥᱟᱹᱨᱟ ᱜᱮ᱾ ᱟᱨ ᱱᱚᱣᱟ ᱪᱮᱱᱮᱞ ᱦᱚᱸ ᱥᱟᱵᱥᱠᱨᱟᱭᱤᱵ ᱠᱟᱛᱟᱵᱚᱱ ᱯᱮ ᱟᱨ ᱥᱟᱶᱛᱮ ᱱᱚᱣᱟ ᱥᱟᱱᱛᱟᱲᱤ ᱞᱟᱭᱤᱵᱷ 24 ᱦᱚᱸ ᱥᱟᱵᱥᱠᱨᱟᱭᱤᱵ ᱠᱟᱛᱟᱵᱚᱱ ᱯᱮ᱾ ᱟᱨ ᱱᱚᱝᱠᱟᱱᱟᱜ ᱵᱷᱤᱰᱤᱭᱳ ᱜᱮ ᱟᱯᱮ ᱠᱚ ᱛᱟᱞᱟᱛᱮ ᱟᱹᱰᱤ ᱩᱥᱟᱹᱨᱟ ᱩᱥᱟᱹᱨᱟᱧ ᱟᱹᱜᱩᱭᱟ ᱟᱨ ᱱᱚᱝᱠᱟᱱᱟᱜ ᱟᱯᱰᱮᱴ ᱠᱚ ᱯᱮ ᱧᱟᱢᱟ᱾